ᱡᱚᱦᱟᱨ ᱜᱮ᱾ ᱛᱮᱦᱮᱧ ᱱᱚᱣᱟ ᱜᱩᱲᱛᱟᱹ ᱟᱹᱛᱩ ᱨᱮ, ᱜᱩᱲᱛᱟᱹ ᱟᱹᱛᱩ ᱨᱮ ᱫᱩᱯᱲᱩᱵ ᱛᱟᱦᱮᱸ ᱠᱟᱱᱟ᱾ ᱚᱱᱟ ᱫᱚ ᱟᱥᱱᱟ ᱜᱚᱨᱟᱢ ᱨᱮᱭᱟᱜ ᱵᱤᱪᱟᱹᱨ ᱛᱟᱦᱮᱸ ᱠᱟᱱᱟ᱾ ᱛᱮᱦᱮᱧ ᱟᱥᱮᱠᱟ ᱥᱟᱶᱛᱮ ᱵᱨᱟᱧᱪ ᱟᱥᱮᱠᱟ ᱟᱨ ᱱᱚᱣᱟ ᱡᱟᱢᱫᱟ ᱯᱤᱲ ᱨᱮᱱ ᱯᱟᱨᱜᱟᱱᱟ ᱥᱟᱶᱛᱮ ᱯᱩᱲᱥᱤ ᱢᱟᱹᱡᱷᱤ ᱠᱚ ᱟᱱᱛᱮ ᱵᱤᱪᱟᱹᱨ ᱦᱩᱭᱮᱱᱟ᱾ ᱡᱟᱦᱟᱸ ᱛᱮᱦᱮᱧ ᱟᱹᱰᱤ ᱢᱟᱨᱟᱝ ᱜᱟᱞᱢᱟᱨᱟᱣ ᱥᱟᱹᱛ ᱦᱩᱭ ᱟᱠᱟᱱᱟ᱾ ᱟᱹᱰᱤ ᱢᱟᱨᱟᱝ ᱡᱷᱟᱢᱮᱞᱟ ᱛᱮᱦᱮᱧ ᱯᱩᱨᱟᱹᱣ ᱦᱩᱭ ᱟᱠᱟᱱᱟ᱾ ᱢᱟᱱᱮ ᱟᱹᱰᱤ ᱪᱮᱦᱨᱟ ᱠᱚᱢᱯᱨᱚᱢᱟᱭᱤᱡᱽ ᱟᱠᱟᱱᱟ ᱟᱨ ᱵᱟᱝᱠᱷᱟᱱ ᱢᱤᱢᱟᱝᱥᱟ ᱟᱠᱟᱱᱟ, ᱥᱚᱞᱦᱮ ᱟᱠᱟᱱᱟ᱾ ᱟᱫᱚ ᱱᱚᱣᱟ ᱜᱮᱞᱤᱧ ᱥᱩᱪᱤᱛ ᱠᱟᱱᱟ, ᱛᱮᱦᱮᱧ ᱡᱟᱦᱟᱸ ᱟᱹᱛᱩ ᱨᱮ ᱵᱟᱹᱲᱤᱡ ᱢᱮᱱᱛᱮ ᱡᱟᱦᱟᱸ ᱠᱚ ᱞᱮᱠᱷᱟ ᱟᱠᱟᱫᱼᱟ, ᱡᱟᱦᱟᱸ ᱠᱚ ᱥᱩᱱᱟᱹᱣ ᱟᱠᱟᱫᱼᱟ, ᱟᱯᱮ ᱯᱮ ᱜᱟᱯᱟᱞᱢᱟᱨᱟᱣ ᱢᱤᱫ ᱟᱠᱟᱱᱟ, ᱡᱚᱛᱚ ᱦᱚᱲ ᱯᱮ ᱛᱟᱦᱮᱸ ᱟᱠᱟᱱᱟ, ᱡᱮᱢᱚᱱ ᱚᱱᱟ ᱵᱟᱹᱲᱤᱡ ᱫᱚ ᱫᱩᱵᱟᱨᱟ ᱟᱞᱚ ᱦᱤᱡᱩᱜ ᱫᱚᱨᱠᱟᱨ᱾ ᱵᱟᱠᱷᱟᱱ ᱫᱚ ᱟᱠᱚ ᱡᱟᱦᱟᱸ ᱨᱤᱡᱤᱴ ᱪᱮᱛᱟᱱ ᱨᱮ ᱛᱟᱦᱮᱸ ᱠᱟᱱᱟ, ᱡᱟᱦᱟᱸ ᱜᱟᱯᱟᱞᱢᱟᱨᱟᱣ ᱛᱟᱦᱮᱸ ᱠᱟᱱᱟ, ᱚᱱᱟ ᱜᱮ ᱛᱟᱠᱚ ᱥᱟᱹᱨᱤᱜᱼᱟ᱾ ᱩᱱ ᱡᱚᱦᱚᱜ ᱟᱞᱮ ᱦᱚᱸ ᱦᱟᱸᱜ ᱵᱟᱞᱮ ᱢᱮᱱ ᱫᱟᱲᱮᱭᱟᱜᱼᱟ᱾ ᱡᱟᱦᱳ, ᱛᱮᱦᱮᱧ ᱴᱷᱟᱹᱣᱠᱟᱹᱭᱮᱱᱟ, ᱢᱤᱢᱟᱝᱥᱟᱭᱮᱱᱟ᱾ ᱢᱟᱨᱟᱝ ᱡᱷᱟᱢᱮᱞᱟ ᱟᱹᱰᱤ ᱫᱤᱱ ᱠᱷᱚᱱᱟᱜ ᱡᱟᱦᱟᱸ ᱴᱷᱟᱠᱮᱫ ᱛᱟᱦᱮᱸ ᱠᱟᱱᱟ, ᱵᱟᱭ ᱴᱷᱟᱹᱣᱠᱟᱹᱜ ᱠᱟᱱ ᱛᱟᱦᱮᱸᱱ, ᱛᱮᱦᱮᱧ ᱟᱥᱮᱠᱟ ᱟᱱᱛᱮ ᱴᱷᱟᱹᱣᱠᱟᱹ ᱟᱠᱟᱱ ᱛᱟᱵᱚᱱᱟ᱾ ᱢᱟ ᱥᱟᱱᱟᱢ ᱠᱚ ᱥᱟᱭ ᱥᱟᱭ ᱥᱟᱨᱦᱟᱣ᱾ ᱱᱚᱣᱟ ᱫᱚ ᱵᱷᱚᱸᱡᱽ ᱫᱤᱥᱚᱢ, ᱡᱟᱢᱫᱟ ᱵᱞᱚᱠ, ᱯᱟᱥᱱᱟ ᱯᱚᱧᱪᱟᱭᱮᱛ ᱨᱮᱭᱟᱜ ᱯᱟᱥᱱᱟ ᱟᱹᱛᱩ ᱨᱮᱭᱟᱜ ᱵᱤᱪᱟᱹᱨ ᱛᱟᱦᱮᱸ ᱠᱟᱱᱟ᱾ ᱛᱚ ᱜᱩᱲᱛᱟᱹ ᱵᱨᱟᱧᱪ ᱟᱥᱮᱠᱟ ᱛᱷᱨᱩ ᱛᱮ ᱵᱤᱪᱟᱹᱨ ᱥᱟᱹᱛ ᱦᱩᱭᱮᱱᱟ᱾ ᱡᱚᱦᱟᱨ ᱜᱮ᱾